ᱤᱱᱰᱤᱭᱟᱱ ᱯᱨᱤᱢᱤᱭᱟᱨ ᱞᱤᱜᱽ ᱨᱮᱱᱟᱜ 60 ᱟᱱᱟᱜ ᱢᱮᱪ ᱨᱮ ᱨᱟᱡᱚᱥᱛᱷᱟᱱ ᱨᱚᱭᱟᱞᱥ ᱜᱳᱦᱟᱨᱟ ᱠᱚ ᱦᱟᱨᱟᱣ ᱦᱚᱪᱚᱭᱮᱱᱟ ᱨᱚᱭᱟᱞ ᱪᱮᱞᱮᱧᱡᱟᱨᱥ ᱵᱮᱝᱜᱟᱞᱳᱨ ᱴᱷᱮᱱ ᱠᱷᱚᱱ᱾ ᱱᱚᱣᱟ ᱢᱮᱪ ᱨᱮ ᱵᱚᱞᱤᱝ ᱫᱟᱯᱚᱴ ᱧᱮᱞ ᱞᱮᱱᱟ ᱵᱮᱝᱜᱟᱞᱳᱨ ᱟᱜ᱾ ᱥᱟᱣᱩᱛᱷ ᱟᱯᱷᱨᱤᱠᱟᱱ ᱯᱷᱟᱥᱴ ᱵᱚᱞᱟᱨ ᱳᱭᱮᱱ ᱯᱟᱨᱱᱮᱞ ᱯᱮ ᱳᱵᱷᱟᱨ ᱵᱚᱞ ᱠᱟᱛᱮ ᱢᱚᱴᱮ 10 ᱨᱟᱱ ᱮᱢ ᱞᱮᱫᱟᱭ ᱟᱨ ᱯᱮᱭᱟ ᱩᱭᱠᱮᱴ ᱦᱟᱛᱟᱣ ᱞᱮᱫᱟᱭ᱾ ᱩᱱᱤᱜᱮ ᱯᱞᱮᱭᱟᱨ ᱚᱯᱷ the match ᱦᱚᱸᱭ ᱵᱟᱪᱷᱟᱣ ᱞᱮᱱᱟ᱾ ᱡᱚᱭᱯᱩᱨ ᱨᱮᱱᱟᱜ ᱥᱳᱣᱟᱭ ᱢᱟᱱᱥᱤᱝ ᱤᱱᱰᱳᱨ ᱥᱴᱮᱰᱤᱭᱟᱢ ᱨᱮ ᱠᱷᱮᱞᱳᱰ ᱛᱩᱯᱩᱫ ᱨᱮᱠᱤᱱ ᱟᱬᱜᱚ ᱞᱮᱱᱟ ᱨᱚᱭᱟᱞ ᱪᱮᱞᱮᱧᱡᱟᱨᱥ ᱵᱮᱝᱜᱟᱞᱳᱨ ᱟᱨ ᱨᱟᱡᱚᱥᱛᱷᱟᱱ ᱨᱚᱭᱟᱞᱥ᱾ ᱴᱚᱥ ᱫᱟᱲᱮ ᱠᱟᱛᱮ ᱯᱳᱭᱞᱳ ᱵᱮᱴᱤᱝ ᱦᱟᱛᱟᱣ ᱞᱮᱫᱟᱭ ᱨᱚᱭᱟᱞ ᱪᱮᱞᱮᱧᱡᱟᱨᱥ ᱵᱮᱝᱜᱟᱞᱳᱨ᱾ ᱵᱮᱴᱤᱝ ᱦᱮᱡ ᱠᱟᱛᱮ 20 ᱳᱵᱷᱟᱨ ᱨᱮ 171 ᱨᱟᱱ ᱠᱚ ᱵᱮᱱᱟᱣ ᱞᱮᱫᱟ᱾ ᱳᱯᱮᱱᱤᱝ ᱵᱮᱴᱥᱢᱮᱱ ᱟᱨ ᱟᱨᱥᱤᱵᱤ ᱨᱮᱱ ᱠᱮᱯᱴᱮᱱ ᱯᱷᱮᱯ ᱰᱩ ᱯᱞᱮᱥᱤᱥ 44 ᱵᱚᱞ ᱠᱷᱮᱞ ᱠᱟᱛᱮ 55 ᱨᱟᱱ ᱵᱮᱱᱟᱣ ᱞᱮᱫᱟᱭ᱾ ᱩᱱᱤᱜᱮ ᱱᱤᱭᱟᱹ ᱫᱷᱟᱣ ᱨᱮᱱᱟᱜ ᱴᱩᱨᱱᱟᱢᱮᱱᱴ ᱨᱮ ᱡᱷᱚᱛᱚ ᱠᱷᱚᱱ ᱡᱟᱹᱥᱛᱤ ᱨᱟᱱ ᱢᱮᱱᱟᱜ ᱟᱠᱟᱫ ᱛᱟᱭᱟ᱾ ᱩᱱᱤ ᱥᱟᱶᱛᱮ ᱜᱞᱮᱱ ᱢᱮᱠᱥᱣᱮᱞ 33 ᱵᱚᱞ ᱠᱷᱮᱞ ᱠᱟᱛᱮ 54 ᱟᱨ ᱚᱱᱩᱡ ᱨᱟᱣᱟᱛ ᱢᱩᱪᱟᱹᱫ ᱥᱮᱫ ᱦᱮᱡ ᱠᱟᱛᱮ 11 ᱵᱚᱞ ᱠᱷᱮᱞ ᱠᱟᱛᱮ 29 ᱨᱟᱱ ᱨᱮᱱᱟᱜ ᱢᱤᱫ ᱡᱷᱚᱠᱡᱷᱚᱠᱮ ᱤᱱᱤᱝᱥ ᱮ ᱠᱷᱮᱞ ᱞᱮᱫᱟ᱾ ᱟᱨ ᱱᱩᱠᱩᱣᱟᱜ ᱵᱮᱴᱤᱝ ᱵᱷᱚᱨ ᱠᱟᱛᱮ ᱜᱮ 171 ᱨᱟᱱ ᱠᱚ ᱵᱮᱱᱟᱣ ᱫᱟᱲᱮ ᱞᱮᱫᱟ ᱟᱨᱥᱤᱵᱤ᱾ ᱱᱚᱣᱟ ᱢᱮᱪ ᱨᱮᱦᱚᱸ ᱯᱷᱞᱚᱯ ᱮᱱᱟᱭ ᱵᱤᱨᱟᱴ ᱠᱳᱦᱞᱤ, ᱨᱟᱱ ᱵᱟᱭ ᱵᱮᱱᱟᱣ ᱫᱟᱲᱮ ᱞᱮᱫᱟ᱾ ᱨᱟᱡᱚᱥᱛᱷᱟᱱ ᱨᱚᱭᱟᱞᱥ ᱠᱷᱚᱱ ᱮᱰᱟᱢ ᱡᱟᱢᱯᱟ ᱵᱟᱨᱭᱟ, ᱠᱮ ᱮᱢ ᱟᱥᱤᱯ ᱵᱟᱨᱭᱟ ᱟᱨ ᱥᱚᱱᱫᱤᱯ ᱥᱚᱨᱢᱟ ᱢᱤᱫᱴᱤᱡ ᱩᱭᱠᱮᱴ ᱦᱟᱛᱟᱣ ᱞᱮᱫᱟᱭ᱾ ᱤᱱᱟᱹ ᱛᱟᱭᱚᱢ ᱨᱟᱡᱚᱥᱛᱷᱟᱱ ᱨᱚᱭᱟᱞᱥ ᱵᱮᱴᱤᱝ ᱦᱮᱡ ᱠᱟᱛᱮ ᱢᱚᱴᱮ 10.3 ᱳᱵᱷᱟᱨ ᱨᱮᱜᱮ ᱠᱚ ᱚᱞ ᱟᱣᱩᱴ ᱞᱮᱱᱟ, ᱢᱮᱱᱫᱚ 59 ᱨᱟᱱ ᱵᱮᱱᱟᱣ ᱠᱟᱛᱮ ᱜᱮᱠᱚ ᱚᱞ ᱟᱣᱩᱴ ᱞᱮᱱᱟ᱾ 112 ᱨᱟᱱ ᱛᱮᱠᱚ ᱦᱟᱨᱟᱣ ᱮᱱᱟ᱾ ᱞᱟᱦᱟᱱᱟᱜ ᱢᱮᱪ ᱠᱚᱨᱮ ᱡᱟᱦᱟᱸ ᱞᱮᱠᱟ ᱨᱟᱡᱚᱥᱛᱷᱟᱱ ᱨᱚᱭᱟᱞᱥ ᱟᱜ ᱵᱮᱴᱤᱝ ᱫᱟᱯᱚᱴ ᱧᱮᱞ ᱞᱮᱱᱟ, ᱚᱱᱠᱟ ᱫᱟᱯᱚᱴ ᱫᱚ ᱵᱟᱝ ᱧᱮᱞ ᱞᱮᱱᱟ᱾ ᱢᱮᱱᱫᱚ ᱞᱟᱹᱭ ᱜᱟᱱᱚᱜᱼᱟ, ᱨᱚᱭᱟᱞ ᱪᱮᱞᱮᱧᱡᱟᱨᱥ ᱵᱮᱝᱜᱟᱞᱳᱨ ᱟᱜ ᱵᱚᱞᱤᱝ ᱫᱟᱯᱚᱴ ᱧᱮᱞ ᱞᱮᱱᱟ ᱱᱚᱣᱟ ᱢᱮᱪ ᱨᱮ᱾ ᱳᱭᱮᱱ ᱯᱟᱨᱱᱮᱞ ᱯᱮᱭᱟ, ᱢᱟᱭᱠᱮᱞ ᱵᱨᱮᱥᱣᱮᱞ ᱟᱨ ᱠᱟᱨᱱ ᱥᱚᱨᱢᱟ ᱵᱟᱨᱭᱟ ᱠᱟᱛᱮ ᱩᱭᱠᱮᱴ ᱠᱤᱱ ᱦᱟᱛᱟᱣ ᱞᱮᱫᱟ᱾ ᱨᱟᱡᱚᱥᱛᱷᱟᱱ ᱨᱚᱭᱟᱞᱥ ᱠᱷᱚᱱ ᱥᱤᱢ ᱡᱟᱹᱥᱛᱤ 35 ᱟᱨ ᱚᱠᱚᱭ ᱵᱮᱴᱥᱢᱮᱱ ᱦᱚᱸ ᱛᱮᱦᱮᱧ ᱦᱟᱭᱫᱨᱟᱵᱟᱫ ᱵᱤᱨᱩᱫᱽ ᱨᱮ ᱪᱟᱢᱯᱤᱭᱟᱱ ᱜᱩᱡᱽᱨᱟᱴ ᱴᱟᱭᱴᱮᱱᱥ ᱟᱹᱰᱤ ᱜᱟᱱ ᱜᱮᱭ ᱞᱟᱦᱟ ᱟᱠᱟᱱᱟ᱾ ᱟᱨ ᱱᱚᱣᱟ ᱴᱩᱨᱱᱟᱢᱮᱱᱴ ᱠᱷᱚᱱ ᱵᱤᱭᱩᱨᱳ ᱨᱤᱯᱳᱨᱴ,